ᱥᱤᱱᱩ ᱠᱟᱹᱡ ᱡᱚᱜ ᱞᱤᱧᱟ᱾ ᱮ ᱜᱚ, ᱥᱤᱱᱩ ᱠᱟᱹᱡ ᱱᱚᱛᱮ ᱨᱮ ᱵᱟᱹᱵᱩ ᱛᱤᱠᱤᱱ ᱟᱡ ᱢᱟᱹᱢᱤ ᱯᱩᱨᱟᱹ ᱠᱮᱠ ᱫᱚ ᱡᱚᱢ ᱞᱟᱹᱜᱤᱫ ᱠᱚ ᱠᱤᱨᱤᱧᱟ, ᱱᱩᱠᱩ ᱫᱚᱠᱚ ᱧᱮᱞ ᱠᱚᱯᱮ ᱞᱟᱹᱫᱽᱨᱮ ᱯᱟᱹᱫᱽᱨᱮ ᱪᱟᱵᱟᱭᱮᱱ ᱜᱮᱭᱟ᱾ ᱤᱱᱟᱹᱜ ᱜᱮ ᱵᱟ? ᱡᱚᱢ ᱫᱮ ᱦᱚᱸ᱾ ᱦᱮᱸ᱾ ᱵᱟᱹᱵᱩ, ᱛᱮᱦᱮᱧ ᱫᱚ 5 ᱥᱮᱨᱢᱟᱭ ᱯᱩᱨᱟᱹᱣᱮᱱ ᱛᱟᱵᱚᱣᱟ᱾ ᱞᱩᱦᱩ ᱠᱟᱛᱮ ᱩᱛᱟᱹᱨ ᱥᱩᱱᱩᱢᱟᱭ ᱡᱚᱢ ᱞᱮᱫᱚ᱾ ᱟᱨ ᱵᱚᱠᱚᱛ ᱠᱚᱲᱟ ᱦᱟᱜ ᱡᱟᱱᱟᱢ ᱢᱟᱦᱟ ᱫᱚ ᱵᱟ ᱵᱟᱹᱵᱩ? ᱥᱟᱱᱟᱢ ᱠᱚᱜᱮ ᱡᱚᱦᱟᱨ, ᱤᱧ ᱜᱮ ᱥᱩᱥᱨᱤᱛᱟ ᱢᱩᱨᱢᱩ, ᱤᱧᱟᱹᱜ ᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱪᱚᱞᱚ ᱛᱚᱵᱮ ᱛᱮᱦᱮᱧ ᱵᱷᱤᱰᱤᱭᱳ ᱵᱚ ᱮᱛᱚᱦᱚᱵ ᱞᱮᱜᱮ᱾ ᱟᱥᱟᱭᱮᱫ ᱟᱹᱧ ᱟᱯᱮ ᱦᱚᱸ ᱚᱱᱛᱮ ᱨᱮ ᱱᱟᱯᱟᱭ ᱵᱟᱲᱟ ᱨᱮᱜᱮ ᱢᱮᱱᱟᱜ ᱯᱮᱭᱟ, ᱟᱞᱮ ᱦᱚᱸ ᱱᱚᱛᱮ ᱨᱮ ᱵᱮᱥ ᱜᱮ ᱱᱟᱯᱟᱭ ᱜᱮ ᱢᱮᱱᱟᱜ ᱞᱮᱭᱟ᱾ ᱟᱨ ᱵᱷᱤᱰᱤᱭᱳ ᱵᱮᱱᱟᱣ ᱨᱮᱭᱟᱜ ᱛᱮᱦᱮᱧ ᱫᱚ ᱱᱟᱦᱟᱜ ᱨᱤᱡᱤᱱ ᱫᱚ ᱦᱩᱭᱩᱜ ᱠᱟᱱᱟ ᱵᱟᱹᱵᱩᱣᱟᱜ ᱡᱟᱱᱟᱢ ᱢᱟᱦᱟ᱾ ᱛᱮᱦᱮᱧ ᱫᱚ ᱡᱟᱦᱟᱸ ᱛᱤᱥᱮ ᱡᱟᱱᱟᱢ ᱮᱱᱟ, ᱮᱱ ᱦᱤᱞᱳᱜ ᱜᱩᱨᱩᱵᱟᱨ ᱜᱮ ᱛᱟᱦᱮᱸ ᱠᱟᱱᱟ, ᱱᱤᱭᱟᱹ ᱡᱮᱠᱷᱟ ᱦᱚᱸ ᱜᱩᱨᱩᱵᱟᱨ ᱜᱮ ᱛᱟᱦᱮᱸ ᱠᱟᱱᱟ᱾ 8 ᱛᱟᱹᱨᱤᱠᱷ, 8 ᱢᱟᱥ, 2024 ᱦᱩᱭᱮᱱᱟ, ᱢᱟᱱᱮ 5 ᱵᱚᱨᱥᱚ ᱱᱟᱦᱟᱜ ᱦᱩᱭᱮᱱᱟ ᱵᱟᱹᱵᱩ᱾ 2019 ᱨᱮ ᱦᱩᱭ ᱞᱮᱱ ᱛᱟᱦᱮᱸᱫ, ᱱᱤᱛᱚᱜ 24 ᱦᱩᱭᱮᱱᱟ, 5 ᱵᱚᱨᱥᱚ ᱦᱩᱭᱮᱱᱟ ᱛᱟᱵᱚ ᱠᱚᱢᱯᱞᱤᱴ᱾ ᱫᱷᱤᱱᱟᱹᱝ 8ᱴᱟ ᱠᱷᱟᱱ ᱠᱚᱢᱯᱞᱤᱴᱚᱜ ᱛᱟᱭᱟ 5 ᱵᱚᱨᱥᱚ᱾ ᱪᱚᱞᱚ ᱛᱟᱦᱮᱸ ᱠᱚᱜ ᱯᱮ, ᱪᱮᱫ ᱠᱚ ᱱᱟᱦᱟᱜ ᱵᱚ ᱪᱤᱠᱟᱹᱭᱮᱫᱼᱟ᱾ ᱡᱚᱨᱤ ᱨᱮ ᱛᱟᱵᱚᱱ ᱦᱟᱸᱜ ᱯᱚᱱᱤᱨ ᱟᱹᱜᱩ ᱞᱮᱱᱟ᱾ ᱱᱚᱜᱼᱚᱭ ᱛᱚᱨᱟ ᱯᱚᱱᱤᱨ ᱟᱫᱷᱟ ᱠᱤᱞᱳᱭ ᱟᱹᱜᱩ ᱟᱠᱟᱫᱼᱟ᱾ ᱚᱱᱟᱧ ᱜᱮᱫ ᱨᱮᱰᱤ ᱟᱠᱟᱫ ᱛᱟᱵᱚᱱ ᱦᱟᱸᱜ, ᱯᱷᱨᱟᱭ ᱦᱩᱭᱩᱜᱼᱟ᱾ ᱟᱨ ᱱᱚᱛᱮ ᱨᱮ ᱫᱚ ᱠᱷᱤᱨᱤ ᱪᱟᱣᱞᱮ ᱠᱟᱹᱡ ᱤᱧ ᱜᱨᱟᱭᱱᱰᱤᱝ ᱧᱚᱜᱟ, ᱤᱱᱟᱹ ᱫᱚ ᱞᱚᱜᱚᱱ ᱤᱥᱤᱱᱚᱜᱼᱟ ᱛᱟᱵᱚ, ᱵᱟᱭ ᱰᱮᱨᱤᱜᱼᱟ᱾ ᱪᱚᱞᱚ, ᱪᱮᱫ ᱞᱮᱠᱟ ᱱᱟᱦᱟᱜ ᱤᱧ ᱪᱤᱠᱟᱹᱭᱮᱫᱼᱟ, ᱚᱱᱟ ᱠᱚᱜᱮ ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱦᱮᱱ ᱯᱮ, ᱛᱚᱸᱜᱮ ᱛᱟᱦᱮᱱ ᱯᱮ᱾ ᱯᱚᱱᱤᱨ ᱯᱷᱨᱟᱭ ᱦᱩᱭ ᱠᱟᱛᱮ ᱱᱚᱰᱮ ᱫᱟᱜ ᱨᱮᱵᱚ ᱡᱚᱵᱮ ᱟᱠᱟᱜᱼᱟ᱾ ᱱᱚᱜᱼᱚᱭ ᱛᱚᱨᱟ ᱧᱮᱞᱚᱜ ᱠᱟᱱ ᱜᱮᱭᱟ ᱫᱟᱜ ᱨᱮ᱾ ᱫᱟᱜ ᱨᱮ ᱡᱚᱵᱮ ᱠᱟᱛᱮᱱ ᱫᱚ ᱠᱟᱹᱡ ᱯᱷᱩᱞᱟᱹᱣ ᱧᱚᱜᱚᱜᱼᱟ ᱛᱟᱵᱚ᱾ ᱟᱨ ᱯᱷᱨᱟᱭ ᱠᱟᱛᱮᱫ ᱚᱱᱠᱟ ᱜᱮᱵᱚ ᱩᱛᱩᱭ ᱠᱷᱟᱱ ᱠᱟᱹᱡ ᱠᱮᱴᱮᱡ ᱜᱮ ᱵᱩᱡᱷᱟᱹᱜᱼᱟ᱾ ᱟᱨ ᱫᱟᱜ ᱨᱤᱧ ᱡᱚᱵᱮ ᱟᱠᱟᱜᱼᱟ, ᱱᱚᱨᱚᱢᱚᱜᱼᱟ, ᱠᱟᱹᱡ ᱯᱷᱩᱞᱟᱹᱣ ᱧᱚᱜᱚᱜᱼᱟ ᱯᱚᱱᱤᱨ ᱛᱟᱵᱚ᱾ ᱟᱨ ᱪᱮᱫ ᱠᱚ ᱱᱟᱦᱟᱜ ᱤᱧ ᱪᱤᱠᱟᱹᱭᱮᱫ ᱛᱟᱵᱚ? ᱵᱩᱨᱩ ᱞᱮᱠᱟ ᱦᱟᱨᱟ ᱠᱚᱜ ᱢᱟ᱾ ᱧᱤᱫᱟᱹ ᱧᱤᱫᱟᱹ ᱯᱮᱲᱟ᱾ ᱯᱨᱳᱜᱨᱟᱢ ᱫᱚ ᱪᱮᱫ ᱚᱲᱟᱜ ᱨᱮ? ᱚᱱᱞᱟᱭᱤᱱ ᱛᱮ? ᱱᱚᱛᱮ ᱨᱮᱵᱚᱱ ᱧᱮᱞ ᱫᱟᱲᱮᱭᱟᱜ ᱠᱟᱱᱟ ᱯᱚᱱᱤᱨ ᱩᱛᱩ, ᱱᱚᱛᱮ ᱨᱮ ᱠᱷᱤᱨᱤ, ᱢᱟᱱᱮ ᱯᱟᱭᱮᱥ, ᱟᱨ ᱱᱚᱛᱮ ᱨᱮ ᱛᱟᱵᱚ ᱫᱟᱠᱟ, ᱟᱨ ᱱᱚᱛᱮ ᱨᱮ ᱩᱛᱩ᱾ ᱱᱚᱜᱼᱚᱭ ᱛᱟᱨᱟᱝ ᱥᱤᱵᱤᱞ ᱥᱤᱵᱤᱞ᱾ ᱟᱨ ᱱᱩᱭ ᱛᱟᱨᱟᱝ ᱥᱤᱱᱩᱭ ᱦᱮᱡ ᱟᱠᱟᱱ ᱛᱟᱵᱚᱣᱟ ᱨᱮ ᱦᱚᱯᱚᱱ ᱠᱩᱲᱤ᱾ ᱟᱨ ᱱᱚᱛᱮ ᱨᱮ ᱵᱟᱹᱦᱩᱭ ᱥᱟᱡᱟᱣᱮᱫ ᱛᱟᱵᱚᱣᱟ᱾ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚᱭ ᱞᱮ ᱟᱠᱟ ᱟᱠᱟᱱ ᱦᱟᱸᱜ ᱟᱵᱚ ᱱᱚᱜᱼᱚᱭ ᱛᱟᱨᱟᱝ᱾ ᱱᱚᱜᱼᱚ ᱱᱚᱝᱠᱟ, ᱱᱚᱜᱼᱚ ᱱᱚᱝᱠᱟ ᱟᱠᱟ ᱦᱩᱭ ᱟᱠᱟᱱᱟ ᱠᱟᱸᱛ ᱠᱟᱸᱛ ᱛᱮ᱾ ᱟᱨ ᱱᱚᱛᱮ ᱨᱮ ᱤᱧ ᱟᱭᱳ, ᱧᱮᱞ ᱫᱟᱲᱮᱭᱟᱭ ᱠᱟᱱ ᱜᱮᱭᱟ ᱯᱮ, ᱥᱟᱥᱟᱝ ᱥᱟᱹᱲᱤ ᱵᱟᱸᱫᱮ᱾ ᱱᱚᱛᱮ ᱨᱮ ᱤᱧ ᱟᱭᱳ ᱟᱨ ᱱᱩᱠᱤᱱ ᱵᱟᱹᱵᱩ ᱛᱤᱠᱤᱱ ᱯᱮ ᱧᱮᱞ ᱫᱟᱲᱮᱭᱟᱠᱤᱱ ᱠᱟᱱ ᱜᱮᱭᱟ᱾ ᱱᱚᱜᱼᱚ ᱱᱚᱝᱠᱟ ᱥᱟᱡᱟᱣ ᱦᱩᱭᱩᱜ ᱠᱟᱱᱟ᱾ ᱵᱮᱞᱩᱱ ᱛᱮᱞᱤᱧ ᱮᱱᱮᱡ ᱠᱟᱱᱟ᱾ ᱵᱮᱞᱩᱱ ᱛᱮᱠᱤᱱ ᱮᱱᱮᱡ ᱠᱟᱱ ᱛᱟᱵᱚ᱾ ᱚᱠᱟᱭᱮᱱᱟ ᱛᱤᱧ ᱵᱮᱞᱩᱱ? ᱟᱨ ᱱᱚᱜᱼᱚ ᱱᱚᱛᱮ ᱨᱮ ᱢᱮᱱᱟᱜ ᱜᱮᱭᱟ ᱛᱟᱵᱚ ᱵᱮᱞᱩᱱ, ᱟᱹᱣᱨᱤ ᱞᱟᱴᱷᱟ ᱪᱟᱵᱟ ᱦᱩᱭᱩᱜᱼᱟ᱾ ᱟᱨ ᱚᱱᱛᱮ ᱨᱮ ᱛᱟᱵᱚ ᱵᱚᱠᱚᱧ ᱠᱚᱲᱟ ᱥᱩᱱᱤᱞ ᱵᱟᱹᱵᱩ᱾ ᱦᱟᱭ ᱥᱩᱱᱤᱞ᱾ ᱦᱟᱭ᱾ ᱱᱩᱭ ᱫᱚ ᱛᱟᱵᱚ ᱵᱷᱤᱞᱤᱭᱟᱱ ᱞᱮᱠᱟᱭ ᱧᱮᱞᱚᱜ ᱠᱟᱱᱟ᱾ ᱢᱚᱪᱟ ᱩᱵ ᱠᱚ ᱪᱮᱫ ᱞᱮᱠᱟᱭ ᱫᱚᱦᱚ ᱟᱠᱟᱜᱼᱟ᱾ ᱵᱷᱤᱰᱤᱭᱳ ᱠᱚᱞ ᱟᱠᱟᱫ ᱫᱮᱭᱟᱞᱮ, ᱪᱮ ᱠᱚᱞ ᱟᱠᱟᱫ ᱞᱮᱭᱟᱭ, ᱢᱟᱱᱮ ᱩᱱᱟᱹᱜ ᱥᱟᱺᱜᱤᱧ ᱠᱷᱚᱱ ᱟᱡ ᱢᱟᱢᱚ ᱥᱟᱶ ᱪᱮᱫ ᱞᱮᱠᱟᱭ ᱠᱟᱛᱷᱟᱜ ᱠᱟᱱᱟ ᱵᱟᱹᱵᱩ᱾ ᱟᱨ ᱱᱚᱜᱼᱚ ᱱᱚᱝᱠᱟ ᱛᱟᱦᱮᱸ ᱠᱟᱱᱟ ᱥᱩᱱᱤᱞ ᱛᱟᱞᱮ᱾ ᱥᱩᱨ ᱫᱷᱟᱨᱟ ᱠᱷᱚᱱ ᱧᱮᱞᱮ ᱯᱮ, ᱪᱮᱫ ᱞᱮᱠᱟᱭ ᱧᱮᱞᱚᱜ ᱠᱟᱱᱟ ᱱᱟᱦᱟᱜ, ᱠᱚᱢᱮᱱᱴ ᱠᱟᱛᱮ ᱞᱟᱹᱭ ᱯᱮ᱾ ଯାଅ ବାପା, ତୁମେ ବି ସେପଟେ ଛିଡ଼ା ହୁଅ। ᱵᱟᱹᱛᱤ ᱵᱟᱹᱦᱩᱭ ᱞᱟᱜᱟᱣ ᱩᱛᱟᱹᱨ ᱜᱚᱫ ᱠᱮᱜᱼᱟ᱾ ᱦᱳᱭ᱾ ᱦᱟᱯᱮ ᱵᱟ, ᱱᱚᱣᱟ ᱦᱟᱯᱮ, ᱱᱚᱰᱮ ᱢᱟᱹᱢᱤ ᱵᱟᱹᱛᱤ ᱡᱩᱞ ᱜᱚᱫ ᱞᱮᱜᱮ᱾ ᱦᱮᱯᱤ ᱵᱟᱨᱛᱷᱰᱮ ᱵᱚ ᱞᱟᱹᱭ ᱞᱮᱜᱮ᱾ ᱦᱮᱸ ᱵᱷᱟᱭ᱾ ଗୋଡ଼ଟା କି ପାଇଁ ସେଠି ରଖୁଛୁ ସୁମି? ଏ ବସି, ନଙ୍କା ମେ ବାବୁ, ଗୋଟେ କ୍ୟାଣ୍ଡେଲଟା ଖୋଲ ନା, ସେଇଠୁ ସେଇଠୁ ଦେଇଦିଅ। ଡୋନାଟା କେମିତି ଜଳୁଛି ନା ନାହିଁ? ଏମିତି ଜଳେ, ଲଗେଇ ଦେବା। ଏବେ Happy birthday to you. Happy birthday to you. ଏନା କହ। ᱟᱞᱮ ᱮᱠᱞᱟ ᱜᱮ ᱢᱮᱱᱟᱜ ᱞᱮᱭᱟ᱾ Happy birthday to you. ᱦᱟᱸᱰᱮ᱾ Happy birthday. ᱵᱟᱹᱵᱩᱭ ᱚᱢᱮᱫ ᱛᱟᱵᱚᱣᱟ᱾ ᱦᱟᱯᱮ, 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 ᱟᱹᱣᱨᱤ ᱞᱟᱜᱟᱣ ରୁହ, ଆମେ ଦି ଜଣ। ᱟᱹᱣᱨᱤ ᱞᱟᱜᱟᱣ ᱪᱟᱵᱟᱜᱼᱟ᱾ ᱱᱚᱜᱼᱚ ᱱᱚᱝᱠᱟ ᱟᱭᱳ ᱛᱤᱱᱟᱹᱜ ᱠᱩᱥᱤ ᱨᱮ ᱢᱮᱱᱟᱭᱟ, ᱦᱚᱯᱚᱱ ᱠᱩᱲᱤ ᱟᱨ ᱥᱤᱱᱩ ᱟᱡ ᱵᱟᱵᱟ, ᱡᱚᱛᱚ ᱦᱚᱲ᱾ ᱡᱩᱞᱮᱜᱼᱟ ᱞᱮ᱾ ᱵᱟᱹᱵᱩ, ᱱᱚᱛᱮ ᱠᱚᱭᱚᱜ ᱧᱚᱜ ᱵᱤᱱ᱾ ᱥᱩᱵᱷᱚᱢ, ᱪᱮᱦᱨᱟ ᱠᱚ ᱜᱤᱯᱷᱴ ᱮᱢᱟ ᱞᱮ᱾ ᱟᱨ ᱱᱚᱛᱮ ᱨᱮ ᱛᱟᱞᱮ ᱱᱩᱜᱼᱩᱭ ᱛᱟᱨᱟᱝ ᱤᱭᱟᱹ ᱫᱚᱨᱥᱚᱠ ᱠᱚ᱾ ᱥᱩᱵᱷᱚᱢ, ᱥᱤᱫᱷᱟ ᱪᱷᱤᱲᱟ ᱦᱚ᱾ ᱜᱤᱛ ᱵᱟᱡᱟᱣ ᱢᱟ, ᱦᱮᱯᱤ ᱵᱟᱨᱛᱷᱰᱮ ᱜᱤᱛ ᱵᱟᱡᱟᱣ ᱮᱱᱟ᱾ ये हैप्पी टेडी बियर वाला हैप्पी बर्थडे। ᱱᱚᱛᱮ ᱨᱮ ᱵᱟᱹᱵᱩ ᱛᱟᱹᱠᱤᱱ ᱪᱮᱫ ᱞᱮᱠᱟ ᱠᱤᱱ ᱠᱩᱥᱤᱜ ᱠᱟᱱᱟ᱾ ᱟᱨ ᱢᱟᱢᱟ ᱢᱟ ᱛᱟᱞᱮ ᱱᱟᱦᱟᱜ ᱦᱳᱥᱴᱮᱞ ᱮ ᱩᱴᱷᱟᱹᱣ ᱠᱟᱱᱟ, ᱩᱱᱤᱭᱟᱜ ᱢᱚᱱᱮ ᱢᱟ ᱟᱹᱲᱤᱥ ᱫᱚ ᱟᱹᱲᱤᱥᱚᱜ ᱠᱟᱱ ᱜᱮᱭᱟ ᱵᱟᱹᱵᱩᱣᱟᱜ᱾ Happy birthday song. ᱥᱮᱨᱮᱧ ᱪᱟᱹᱞᱩᱜ ᱠᱟᱱᱟ ᱵᱟᱝ? ᱦᱟᱯᱮ, ᱦᱟᱯᱮ᱾ ᱱᱚᱣᱟ ᱦᱚᱸ ᱵᱟᱭ ᱟᱹᱪᱩᱨᱚᱜ ᱠᱟᱱᱟ᱾ ᱦᱟᱯᱮ, ᱦᱟᱯᱮ᱾ ᱚᱱᱟ ᱪᱟᱹᱞᱩᱜᱼᱟ, ᱦᱮᱸ᱾ ᱢᱟᱭᱟ, ᱚᱠᱟᱭᱮᱱᱟ ᱦᱮᱯᱤ ᱵᱟᱨᱛᱷᱰᱮ ᱥᱚᱝ ᱦᱚᱸ? ᱤᱧᱟᱹᱜ ᱢᱳᱵᱟᱭᱤᱞ ᱨᱮ ᱪᱮᱫ ᱜᱟᱱᱚᱜᱼᱟ? ᱟᱢᱟᱜ ᱛᱚ ᱢᱮᱱᱟᱜᱼᱟ, ᱦᱮᱸ᱾ ᱤᱧᱟᱹᱜ᱾ ᱱᱚᱜᱼᱚᱭ ᱫᱚ᱾ ᱟᱹᱪᱩᱨ ᱜᱮ ᱟᱹᱪᱩᱨ᱾ ᱟᱨ ᱚᱱᱠᱟ ᱵᱟᱹᱪᱩᱜ᱾ ᱟᱞᱟᱝ ᱵᱟᱨ ᱦᱚᱲ ᱨᱮᱱᱟᱜ ᱞᱟᱝ ᱚᱢ ᱮᱱᱮᱡ ᱵᱮᱱ᱾ ᱦᱟᱯᱮ᱾ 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 ᱪᱤᱠᱟᱹᱭᱟ? ᱦᱟᱯᱮ᱾ ᱱᱚᱝᱠᱟ ᱞᱟᱝ ᱧᱮᱞᱟ᱾ ᱤᱭᱩᱴᱩᱵᱽ ᱨᱮ ᱪᱟᱞᱟᱜ ᱢᱮ᱾ ᱞᱚᱞᱚ᱾ ᱚᱱᱠᱟ᱾ ତୁମର ସେଠି ଆସିନି? हाँ, चल, लाइट चली गई। रुको, टिकट सुना। ᱱᱚᱜᱼᱚ ᱱᱚᱝᱠᱟ ᱵᱮᱥᱛᱚ ᱪᱟᱵᱟ᱾ ᱟᱨ ᱱᱚᱛᱮ ᱵᱮᱞᱩᱱ ᱢᱟ ᱵᱮᱞᱩᱱ᱾ ᱱᱚᱜᱼᱚ ᱱᱚᱝᱠᱟ᱾ ᱦᱟᱯᱮ, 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 ᱟᱡ ᱢᱟᱹᱢᱤ᱾ Happy birthday to you. ᱢᱟ ᱜᱚ, ᱮᱦᱚᱵ ᱠᱮᱜᱼᱟᱢ? ᱚ ᱢᱟᱲᱟᱝ ᱢᱮᱱ ᱥᱮ, ᱚ ᱢᱟᱲᱟᱝ᱾ ᱮ ᱵᱟᱹᱵᱩ, ᱩᱱᱠᱩ ᱚᱪᱚᱜ ᱠᱟᱠᱚ ᱵᱮᱱ ᱥᱮ᱾ ᱦᱟᱯᱮ, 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 ᱦᱟᱯᱮ᱾ ᱱᱚᱜᱼᱚ ᱱᱚᱝᱠᱟ ᱟᱞᱮ ᱱᱤᱱᱟᱹᱜ ᱦᱚᱲ ᱜᱮ ᱢᱮᱱᱟᱜ ᱞᱮᱭᱟ᱾ ᱱᱚᱛᱮ ᱛᱟᱵᱚᱱ ᱯᱩᱨᱟᱹ ᱟᱞᱮ ᱱᱤᱱᱟᱹᱜ ᱦᱚᱲ ᱜᱮ ᱟᱞᱮ ᱛᱟᱵᱚ᱾ Happy birthday to you. Happy birthday to you. ᱴᱷᱤᱠ ᱜᱮᱭᱟ᱾ ᱛᱟᱨᱯᱚᱨᱮ ᱛᱩᱭ ᱠᱷᱟ᱾ ᱛᱟᱨᱯᱚᱨᱮ ᱛᱩᱭ ᱠᱷᱟ, ᱦᱮᱸ᱾ ᱟᱨ ᱢᱤᱫ ᱫᱷᱟᱣ ᱜᱮᱫ ᱢᱮ, ᱥᱤᱱᱩ ᱮᱢᱟ᱾ ᱱᱟ, ᱢᱟᱥᱮ, ᱢᱟᱥᱮ, ᱢᱟ, ᱦᱚᱸ᱾ ᱟᱨᱚ ᱜᱮᱫ ᱢᱮ᱾ ᱟᱨᱚ ᱜᱮᱫ ᱢᱮ, ᱟᱨᱚ᱾ ᱥᱤᱱᱩ ᱮᱢᱟᱭ ᱢᱮ, ᱥᱤᱱᱩ ᱮᱢᱟᱭ ᱢᱮ, ᱥᱤᱱᱩ ᱫᱚ ᱡᱚᱢ ᱧᱚᱜ ᱜᱮ᱾ ᱯᱩᱨᱟᱹ ᱦᱚᱯᱚᱱ ᱵᱟᱹᱵᱩ ᱞᱟᱝ ᱠᱷᱮᱛᱮ ᱠᱷᱮᱛᱮ ᱜᱮᱫ᱾ ᱟᱭᱳ ᱦᱚᱸᱭ ᱜᱮᱫ ᱠᱮᱜᱼᱟ ᱛᱟᱵᱚ, ᱧᱮᱞ ᱠᱮᱫᱮᱭᱟ ᱯᱮ᱾ ᱢᱟᱱᱮ ᱟᱡ ᱦᱚᱸ ᱱᱮᱛᱟᱨ ᱫᱚ ᱜᱤᱫᱽᱨᱟᱹᱭᱮᱱᱟ᱾ ᱡᱚᱢ ᱢᱮ᱾ ᱟᱭᱳ ᱱᱩᱭ ᱛᱟᱨᱟᱝ ᱟᱨ ᱦᱚᱯᱚᱱ ᱵᱟᱹᱵᱩ᱾ ᱤᱱᱟᱹᱜ ᱜᱮ ᱥᱟᱵ ᱦᱚᱪᱚ ᱠᱤᱱ ᱢᱮ, ᱚᱠᱚᱭ ᱠᱚᱯᱮ ᱮᱢᱟ ᱠᱚ ᱠᱷᱟᱱ᱾ ᱢᱚᱛᱮ ᱠᱷᱟᱭ ᱯᱮ᱾ ᱵᱚᱲᱚ ᱢᱟ? ᱵᱚᱲᱚ ᱢᱟ ᱢᱟᱱᱮ? ᱵᱟᱹᱵᱩ, ᱵᱟᱹᱵᱩ᱾ ᱥᱤᱱᱩ ᱠᱟᱹᱡ ᱡᱚᱫ ᱧᱚᱜ ᱢᱮ᱾ ᱮ ᱜᱚ, ᱥᱤᱱᱩ ᱠᱟᱹᱡ᱾ ᱱᱚᱛᱮ ᱨᱮ ᱵᱟᱹᱵᱩ ᱛᱤᱠᱤᱱ ᱟᱡ ᱢᱟᱢᱤ ᱯᱩᱨᱟᱹ ᱠᱮᱠ ᱫᱚ ᱡᱚᱢ ᱞᱟᱹᱜᱤᱫ ᱠᱚ ᱠᱤᱨᱤᱧᱟ, ᱱᱩᱠᱩ ᱫᱚᱠᱚ ᱧᱮᱞ ᱠᱚᱯᱮ ᱞᱟᱹᱫᱽᱨᱮ ᱯᱟᱹᱫᱽᱨᱮ ᱪᱟᱵᱟᱭᱮᱱ ᱜᱮᱭᱟ᱾ ᱤᱱᱟᱹᱜ ᱜᱮ ᱵᱟ? ᱡᱚᱞᱫᱤ ᱦᱚᱸ᱾ ᱦᱮᱸ᱾ ᱜᱳᱞᱟᱯ᱾ ᱵᱟᱹᱵᱩ ᱛᱮ 5 ᱥᱮᱨᱢᱟᱭ ᱯᱩᱨᱟᱹᱣᱮᱱ ᱛᱟᱵᱚᱣᱟ᱾ ᱞᱩᱦᱩᱠ ᱠᱟᱛᱮ ᱩᱛᱟᱹᱨ ᱥᱩᱱᱩᱢᱮ ᱡᱚᱢ ᱫᱚ᱾ ᱟᱨ ᱵᱚᱠᱚᱛ ᱠᱚᱲᱟ ᱦᱟᱜ ᱡᱟᱱᱟᱢ ᱢᱟᱦᱟ ᱫᱚ ᱵᱟ ᱵᱟᱹᱵᱩ᱾ ᱱᱩᱠᱤᱱ᱾ ᱤᱱᱟᱹᱜ ᱜᱮ, ᱦᱮᱸ, ᱦᱮᱸ᱾ ᱦᱮᱸ᱾ ᱮ ᱜᱚ, ᱤᱱᱟᱹᱜ ᱜᱮ ᱥᱟᱵ ᱦᱚᱪᱚ ᱠᱟᱱᱟ᱾ ᱦᱮᱸ, ᱦᱩᱭᱱᱟ᱾ କୋଉଠି ଦେବି? ତୋ ଦିଦିକୁ ମାଗ ସେଟା। Flower, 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 fire, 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 fire. ᱫᱟᱠᱟ ᱠᱚᱫᱚ ᱡᱚᱢ ᱦᱩᱭ ᱵᱟᱲᱟᱭᱮᱱ ᱛᱮ ᱟᱭᱳ ᱛᱟᱠᱚ ᱦᱚᱸᱠᱚ ᱨᱩᱣᱟᱹᱲ ᱪᱟᱞᱟᱣᱮᱱᱟ ᱛᱟᱵᱚ᱾ ᱟᱨ ᱱᱤᱛᱚᱜ ᱫᱚ ᱡᱟᱹᱯᱤᱫ ᱜᱮ ᱱᱟᱦᱟᱜ ᱛᱟᱵᱚ ᱵᱟᱹᱠᱤ ᱠᱟᱱᱟ᱾ ᱦᱩᱭ ᱜᱚᱫ ᱮᱱᱟ 10ᱴᱟ, 10ᱴᱟ ᱦᱩᱭᱩᱜ ᱠᱟᱱᱟ ᱪᱮ? 10ᱴᱟ ᱯᱟᱠᱷᱟ ᱯᱟᱠᱷᱤ ᱦᱩᱭᱩᱜ ᱠᱟᱱ ᱛᱟᱵᱚᱣᱟ᱾ ᱱᱚᱜᱼᱚ ᱱᱚᱝᱠᱟ ᱛᱮᱦᱮᱧᱟᱜ ᱵᱟᱹᱵᱩᱣᱟᱜ ᱡᱟᱱᱟᱢ ᱢᱟᱦᱟ ᱱᱤᱝᱠᱟᱹ ᱪᱷᱳᱴᱮ ᱢᱚᱴᱮ ᱱᱟᱦᱟᱜ ᱵᱚ ᱯᱟᱲᱚᱱ ᱜᱚᱫ ᱟᱠᱟᱜᱼᱟ ᱱᱟᱦᱟᱜ᱾ ᱟᱨ ᱵᱤᱴᱤ ᱢᱟ ᱱᱟᱦᱟᱜ ᱦᱳᱥᱴᱮᱞ ᱨᱮ ᱛᱟᱵᱚ ᱢᱮᱱᱟᱭᱟ, ᱵᱟᱭ ᱦᱮᱡ ᱞᱮᱱᱟ, ᱵᱟᱹᱞᱤᱧ ᱟᱹᱜᱩ ᱞᱮᱫᱮᱭᱟ᱾ ᱫᱤᱱ ᱫᱚ ᱛᱤᱱᱟᱹᱜ ᱮᱢ ᱟᱹᱜᱩᱭᱮᱭᱟ? ᱟᱨ ᱪᱷᱩᱴᱤ ᱵᱟᱠᱚ ᱮᱢᱟ ᱠᱚᱣᱟ ᱵᱤᱴᱤ ᱛᱟᱠᱚ ᱩᱱᱟᱹᱜ᱾ ᱟᱨ ᱵᱟᱡᱟᱨ ᱠᱚᱨᱮ ᱡᱚᱛᱚ ᱵᱚᱭᱦᱟ ᱛᱤᱧ ᱢᱮᱱᱟᱜ ᱠᱚᱣᱟ, ᱮᱱᱠᱷᱟᱱ ᱫᱚ ᱵᱟᱠᱚ ᱦᱮᱡ ᱫᱟᱲᱮᱭᱟᱜᱼᱟ᱾ ᱟᱨ ᱟᱞᱮ ᱜᱮ ᱥᱩᱨ ᱥᱩᱯᱩᱨ ᱨᱮ ᱡᱟᱦᱟᱸ ᱛᱤᱱᱟᱹᱜ ᱟᱭᱳ ᱛᱟᱠᱚ ᱠᱚ ᱟᱨ ᱥᱤᱱᱩ ᱛᱟᱠᱚ ᱠᱚ, ᱤᱱᱠᱩ ᱠᱚᱜᱮ ᱞᱮ ᱦᱚᱦᱚ ᱵᱟᱲᱟᱣᱟᱫ ᱠᱚᱣᱟᱞᱤᱧ᱾ ᱟᱨ ᱚᱠᱚᱭ ᱦᱚᱸ ᱚᱱᱠᱟ ᱫᱚ ᱵᱟᱹᱞᱤᱧ ᱦᱚᱦᱚᱣᱟᱫ ᱠᱚᱣᱟ, ᱥᱮᱬᱟ ᱯᱨᱳᱜᱨᱟᱢ ᱵᱟᱝ ᱦᱩᱭ ᱞᱮᱱᱟ᱾ ᱡᱟᱱᱟᱢ ᱢᱟᱦᱟ ᱛᱚ ᱡᱟᱦᱟᱸ ᱞᱮᱠᱟ ᱨᱮᱜᱮ ᱟᱡ ᱮ ᱠᱩᱥᱤᱜ ᱢᱟ᱾ ᱱᱮᱛᱟᱨ ᱢᱟ ᱜᱤᱫᱽᱨᱟᱹ ᱠᱚ ᱠᱩᱥᱤᱜ ᱠᱟᱱᱟ, ᱡᱟᱱᱟᱢ ᱢᱟᱦᱟ ᱠᱚ ᱯᱟᱞᱚᱱᱮᱜᱼᱟ᱾ ᱦᱳᱭ᱾ ᱦᱮᱯᱤ ᱵᱟᱨᱛᱷᱰᱮ ᱪᱟᱵᱟᱭᱮᱱᱟ᱾ ᱫᱟᱠᱟᱭ ᱡᱚᱢᱮᱜᱼᱟ ᱵᱟᱹᱵᱩ᱾ ᱱᱚᱣᱟ ᱤᱧᱟᱹᱜ ᱠᱟᱱ ᱛᱟᱢᱟ᱾ ᱵᱟᱹᱵᱩᱣᱟᱜ ᱡᱟᱱᱟᱢ ᱢᱟᱦᱟ ᱨᱮᱭᱟᱜ ᱵᱷᱤᱰᱤᱭᱳ ᱠᱚ ᱡᱩᱫᱤ ᱱᱟᱦᱟᱜ ᱯᱮ ᱠᱩᱥᱤᱭᱟᱜᱼᱟ, ᱮᱱᱠᱷᱟᱱ ᱫᱚ ᱞᱟᱭᱤᱠ, ᱥᱮᱭᱟᱨ ᱟᱨ ᱪᱮᱱᱮᱞ ᱨᱮ ᱡᱩᱫᱤ ᱱᱟᱦᱟᱜ ᱵᱚ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱠᱟᱜ ᱢᱟ ᱟᱨ ᱠᱚᱢᱮᱱᱴ ᱢᱟᱫᱽᱫᱷᱚᱢ ᱛᱮ ᱟᱨ ᱞᱟᱭᱤᱠ ᱦᱚᱸ ᱠᱟᱜ ᱯᱮ, ᱦᱳᱭ᱾ ᱠᱚᱢᱮᱱᱴ ᱵᱚᱠᱥ ᱨᱮ ᱦᱟᱸᱜ ᱞᱟᱹᱭ ᱯᱮ᱾ ᱟᱨ ᱪᱮᱫ ᱞᱮᱠᱟ ᱤᱧᱟᱹᱜ ᱵᱟᱨᱛᱷᱰᱮ ᱦᱩᱭᱩᱜᱼᱟ, ᱟᱢ ᱜᱮ ᱧᱮᱞᱟᱯᱮ, ᱦᱳᱭ᱾ ᱢᱟ ᱛᱚᱵᱮ ᱢᱩᱪᱟᱹᱫ ᱨᱮ ᱡᱚᱦᱟᱨ ᱜᱮ ᱥᱟᱱᱟᱢ ᱠᱚ᱾ ᱥᱟᱱᱟᱢ ᱠᱚ ᱵᱟᱭ᱾